ᱢᱤᱫ ᱧᱤᱫᱟᱹ ᱡᱟᱹᱯᱩᱫ ᱫᱟᱜ ᱛᱮ ᱨᱟᱹᱯᱩᱫ ᱮᱱᱟ ᱢᱤᱫ ᱴᱩᱣᱟᱹᱨ ᱜᱤᱫᱽᱨᱟᱹ ᱟᱜ ᱚᱲᱟᱜ ᱫᱩᱣᱟᱹᱨ᱾ ᱵᱟᱵᱟ ᱛᱮ ᱴᱩᱣᱟᱹᱨ ᱟᱠᱟᱱ ᱜᱤᱫᱽᱨᱟᱹ ᱟᱹᱰᱤ ᱠᱚᱥᱴᱚ ᱛᱮ ᱟᱡᱟᱜ ᱥᱚᱝᱥᱟᱨ ᱪᱟᱹᱞᱩᱜ ᱠᱟᱱ ᱛᱟᱦᱮᱸᱫ᱾ ᱚᱞᱚᱜ ᱯᱟᱲᱦᱟᱣ ᱨᱮ ᱢᱚᱱ ᱢᱮᱱᱟᱜ ᱨᱮᱦᱚᱸ ᱚᱞᱚᱜ ᱯᱟᱲᱦᱟᱣ ᱞᱟᱹᱜᱤᱫ ᱴᱟᱠᱟ ᱯᱚᱭᱥᱟ ᱵᱟᱝ ᱠᱩᱲᱟᱹᱜ ᱠᱟᱱᱛᱮ ᱟᱭᱳ ᱱᱟᱢᱟᱞ ᱫᱤᱥᱚᱢ, ᱥᱟᱺᱜᱤᱧ ᱫᱤᱥᱚᱢ ᱪᱮᱱᱱᱟᱭ ᱵᱟᱡᱟᱨ ᱱᱟᱞᱦᱟᱭ ᱥᱮᱱ ᱟᱠᱟᱱᱟ᱾ ᱟᱨ ᱱᱚᱣᱟ ᱡᱟᱦᱟᱸ ᱵᱩᱫᱷᱵᱟᱨ ᱧᱤᱫᱟᱹ ᱢᱟᱨᱟᱝ ᱡᱟᱹᱯᱩᱫ ᱦᱮᱡ ᱮᱱᱟ, ᱡᱟᱹᱯᱩᱫ ᱠᱮᱜᱼᱟᱭ ᱜᱚᱴᱟ ᱧᱤᱫᱟᱹ, ᱚᱱᱟ ᱡᱟᱹᱯᱩᱫ ᱫᱟᱜ ᱨᱮ ᱯᱚᱞᱛᱷᱤᱱ ᱛᱮ ᱫᱟᱞᱚᱵ ᱞᱮᱱ ᱚᱲᱟᱜ ᱫᱩᱣᱟᱹᱨ ᱠᱚ ᱡᱮᱛᱮ ᱨᱟᱹᱯᱩᱫ ᱮᱱᱟ, ᱠᱟᱸᱛ ᱵᱷᱤᱛ ᱠᱚ ᱡᱮᱛᱮ ᱞᱟᱹᱸᱫᱩᱲ ᱪᱟᱵᱟᱭᱮᱱᱟ, ᱚᱲᱟᱜ ᱨᱮᱭᱟᱜ ᱡᱮᱛᱮ ᱥᱟᱢᱟᱱ ᱵᱮᱠᱟᱨ ᱛᱮ ᱱᱚᱥᱴᱚ ᱪᱟᱵᱟᱭᱮᱱᱟ᱾ ᱟᱡᱟᱜ ᱥᱚᱱᱟ ᱨᱮᱭᱟᱜ ᱠᱩᱠᱢᱩ ᱪᱮ ᱥᱚᱱᱟ ᱨᱮᱭᱟᱜ ᱠᱩᱠᱢᱩ ᱠᱚ ᱡᱮᱛᱮ ᱪᱷᱤᱛᱤ ᱵᱤᱛᱤᱭᱮᱱᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ, ᱵᱚᱦᱚᱲᱫᱟ ᱵᱚᱱᱚᱛ ᱨᱮᱭᱟᱜ ᱜᱟᱹᱢᱦᱟᱹᱨᱤᱭᱟᱹ ᱯᱚᱧᱪᱟᱭᱮᱛ ᱡᱚᱜᱚᱱᱱᱟᱛᱷᱯᱩᱨ ᱡᱟᱹᱱᱩᱢ ᱫᱟᱣᱟᱲ ᱟᱹᱛᱩ ᱨᱮ᱾ ᱱᱚᱣᱟ ᱡᱟᱹᱱᱩᱢ ᱫᱟᱣᱟᱲ ᱟᱹᱛᱩ ᱨᱮᱜᱮ ᱢᱤᱫ ᱥᱮᱨᱢᱟ ᱞᱟᱦᱟᱨᱮ ᱟᱠᱚᱣᱟᱜ ᱥᱚᱝᱥᱟᱨ ᱱᱟᱯᱟᱭ ᱛᱮᱜᱮ ᱪᱟᱹᱞᱩᱜ ᱠᱟᱱ ᱛᱟᱦᱮᱸᱫ᱾ ᱟᱭᱳ ᱵᱟᱵᱟ ᱟᱨ ᱡᱮᱛᱮ ᱦᱚᱲ ᱱᱟᱯᱟᱭ ᱨᱮᱠᱚ ᱛᱟᱦᱮᱸ ᱠᱟᱱᱟ᱾ ᱢᱤᱫ ᱥᱮᱨᱢᱟ ᱞᱟᱦᱟᱨᱮ ᱟᱡ ᱵᱟᱵᱟ, ᱩᱱᱤ ᱠᱚᱲᱟ ᱜᱤᱫᱽᱨᱟᱹ ᱟᱡ ᱵᱟᱵᱟ, ᱡᱟᱦᱟᱸ ᱫᱚ ᱡᱚᱜᱚᱱᱱᱟᱛᱷᱯᱩᱨ ᱨᱮ, ᱡᱟᱦᱟᱸᱭ ᱫᱚ ᱢᱟᱡᱷᱚ ᱥᱚᱨᱮᱱ ᱟᱡ ᱵᱟᱵᱟ ᱢᱟᱱᱥᱤᱝ ᱥᱚᱨᱮᱱ, ᱡᱚᱢ ᱧᱩ ᱠᱟᱛᱮᱫ ᱧᱤᱫᱟᱹ ᱠᱚ ᱜᱤᱛᱤᱡ ᱞᱮᱱ ᱵᱮᱲᱟ ᱨᱮ ᱯᱮ ᱦᱚᱲ ᱦᱮᱡ ᱠᱟᱛᱮᱫ, ᱢᱮᱫᱦᱟ ᱨᱮ ᱢᱮᱫ ᱵᱮᱫ ᱠᱟᱛᱮᱫ ᱯᱮ ᱦᱚᱲ ᱠᱚ ᱦᱮᱡ ᱞᱮᱱᱟ ᱧᱤᱫᱟᱹ, ᱟᱨ ᱟᱡ ᱵᱟᱵᱟ ᱫᱚ ᱚᱸᱰᱮ ᱜᱮᱠᱚ ᱜᱚᱡ ᱞᱮᱫᱮ ᱛᱟᱦᱮᱸᱫ᱾ ᱤᱱᱟᱹ ᱛᱟᱭᱚᱢ ᱟᱠᱚᱣᱟᱜ ᱥᱚᱝᱥᱟᱨ ᱵᱟᱹᱭ ᱵᱟᱹᱭ ᱛᱮ ᱪᱷᱤᱛᱤ ᱵᱤᱛᱤ ᱤᱫᱤ ᱞᱮᱱᱟ᱾ ᱠᱚᱲᱟ ᱜᱤᱫᱽᱨᱟᱹ ᱢᱮᱴᱨᱤᱠ ᱯᱚᱨᱤᱠᱠᱷᱟ ᱮᱢ ᱠᱟᱛᱮ ᱱᱟᱯᱟᱭ ᱨᱮᱡᱟᱞᱴ ᱠᱮᱜᱼᱟ, ᱢᱮᱱᱠᱷᱟᱱ ᱠᱚᱞᱮᱡᱽ ᱨᱮ ᱚᱞᱚᱜ ᱞᱟᱹᱜᱤᱫ ᱴᱟᱠᱟ ᱯᱩᱭᱥᱟᱹ ᱵᱟᱝ ᱧᱟᱢᱚᱜ ᱠᱟᱱᱟ᱾ ᱪᱮ ᱪᱟᱥᱵᱟᱥ ᱦᱚᱸ, ᱠᱚᱲᱟ ᱜᱤᱫᱽᱨᱟᱹ ᱦᱩᱰᱤᱧ ᱠᱷᱟᱹᱛᱤᱨ ᱪᱟᱥᱵᱟᱥ ᱦᱚᱸ ᱵᱟᱝᱠᱤᱱ ᱪᱟᱥᱵᱟᱥ ᱫᱟᱲᱮᱭᱟᱜ ᱠᱟᱱᱟ᱾ ᱚᱱᱟ ᱤᱫᱤ ᱠᱟᱛᱮᱫ ᱟᱭᱳ ᱥᱟᱞᱚᱢᱚᱬᱤ ᱥᱚᱨᱮᱱ ᱫᱚ ᱵᱟᱡᱟᱨ ᱫᱤᱥᱚᱢ ᱱᱟᱞᱦᱟᱭ ᱥᱮᱱ ᱞᱮᱱᱟ᱾ ᱟᱨ ᱱᱟᱞᱦᱟ ᱥᱮᱱ ᱟᱠᱟᱱ ᱵᱮᱲᱟ ᱨᱮ ᱮᱠᱞᱟ ᱢᱟᱡᱷᱚ ᱥᱚᱨᱮᱱ ᱚᱲᱟᱜ ᱨᱮ ᱛᱟᱦᱮᱸ ᱠᱟᱱ ᱛᱟᱦᱮᱸᱫ᱾ ᱟᱡᱟᱜ ᱵᱩᱞᱩᱝ ᱥᱩᱱᱩᱢ ᱥᱚᱝᱥᱟᱨ ᱢᱤᱫ ᱵᱮᱲᱟ ᱡᱚᱢ ᱠᱟᱛᱮᱫ, ᱚᱠᱟ ᱢᱤᱫ ᱵᱮᱲᱟ ᱫᱚ ᱢᱟᱹᱰᱤ ᱫᱟᱜ ᱧᱩ ᱠᱟᱛᱮᱫ, ᱵᱟᱝᱠᱷᱟᱱ ᱵᱮᱨᱮᱞ ᱫᱟᱜ ᱧᱩ ᱠᱟᱛᱮᱫ ᱟᱡᱟᱜ ᱡᱤᱵᱚᱱᱮ ᱠᱷᱟᱸᱰᱟᱣᱮᱫ ᱛᱟᱦᱮᱸᱫ᱾ ᱤᱱ ᱵᱮᱲᱟ ᱨᱮ ᱚᱠᱟ ᱠᱷᱚᱱ ᱪᱚᱝ ᱩᱱᱟᱹᱜ ᱢᱟᱨᱟᱝ ᱫᱩᱠ ᱦᱮᱡ ᱮᱱᱟ, ᱡᱟᱦᱟᱸ ᱫᱚ ᱪᱟᱞᱟᱣᱮᱱ ᱵᱩᱫᱷᱵᱟᱨ ᱦᱤᱞᱳᱜ ᱜᱚᱴᱟ ᱧᱤᱫᱟᱹ ᱡᱟᱹᱯᱩᱫ ᱠᱮᱜᱼᱟᱭ ᱪᱮ ᱫᱟᱜ ᱠᱮᱜᱼᱟᱭ, ᱡᱟᱹᱲᱤ ᱠᱮᱜᱼᱟᱭ, ᱚᱱᱟ ᱫᱟᱜ ᱡᱟᱹᱲᱤ ᱛᱮᱜᱮ ᱡᱟᱦᱟᱸ ᱯᱚᱞᱛᱷᱤᱱ ᱛᱮ ᱴᱚᱯᱟᱨ ᱞᱮᱱ ᱚᱲᱟᱜ ᱫᱩᱣᱟᱹᱨ ᱛᱟᱭ ᱡᱮᱛᱮ ᱫᱷᱟᱥᱟᱣ ᱱᱟᱥᱟᱣ ᱠᱮᱜᱼᱟ᱾ ᱚᱲᱟᱜ ᱵᱷᱤᱛᱨᱤ ᱛᱮᱦᱚᱸ ᱫᱟᱜ ᱵᱚᱞᱚᱭᱮᱱᱟ ᱟᱨ ᱚᱱᱟ ᱦᱟᱥᱟ ᱠᱟᱸᱛ ᱡᱮᱛᱮ ᱞᱟᱹᱸᱫᱩᱲ ᱪᱟᱵᱟᱭᱮᱱᱟ᱾ ᱱᱤᱛ ᱵᱮᱥᱟᱦᱟᱨᱮ ᱨᱮ ᱢᱮᱱᱟᱭᱟ ᱩᱱᱤ ᱢᱟᱡᱷᱚ ᱥᱚᱨᱮᱱ, ᱡᱟᱦᱟᱸᱭ ᱫᱚ 15 ᱵᱚᱨᱥᱚ ᱩᱢᱮᱨ ᱛᱟᱭ᱾ ᱱᱚᱣᱟ ᱠᱚ ᱤᱫᱤ ᱠᱟᱛᱮ ᱵᱚᱦᱚᱲᱫᱟ ᱵᱤᱰᱤᱳ, ᱜᱟᱹᱢᱦᱟᱹᱨᱤᱭᱟᱹ ᱥᱚᱨᱯᱚᱧᱪ, ᱩᱱᱤ ᱢᱟᱡᱷᱚ ᱥᱚᱨᱮᱱ ᱠᱚᱲᱟ ᱜᱤᱫᱽᱨᱟᱹ, ᱴᱩᱣᱟᱹᱨ ᱠᱚᱲᱟ ᱜᱤᱫᱽᱨᱟᱹ, ᱱᱚᱣᱟ ᱵᱷᱤᱰᱤᱭᱳ ᱧᱮᱞ ᱠᱟᱛᱮ ᱟᱹᱵᱤᱱ ᱜᱚᱲᱚ ᱥᱚᱦᱚᱫ ᱵᱤᱱ ᱮᱢᱟᱭᱟ᱾ ᱟᱨ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱯᱷᱚᱞᱳ ᱠᱟᱜ ᱯᱮ, ᱟᱨ ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱛᱟᱨ ᱨᱮ ᱠᱚᱢᱮᱱᱴ ᱯᱮ ᱟᱨ ᱥᱮᱭᱟᱨ ᱯᱮ ᱛᱟᱵᱚᱱ᱾